ᱡᱚᱦᱟᱨ ᱜᱮ, ᱥᱟᱱᱛᱟᱞᱤ ᱛᱷᱚᱴ ᱯᱷᱮᱥᱵᱩᱠ ᱯᱮᱡᱽ ᱟᱨ ᱤᱭᱩᱴᱤᱭᱩᱵ ᱪᱮᱱᱮᱞ ᱨᱮ ᱟᱯᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ᱾ ᱛᱮᱦᱮᱧᱟᱜ ᱵᱷᱤᱰᱤᱭᱳ ᱫᱚ ᱛᱷᱚᱲᱟ ᱟᱞᱟᱜᱽ ᱴᱟᱭᱤᱯ ᱵᱷᱤᱰᱤᱭᱳ ᱦᱩᱭᱩᱜ ᱠᱟᱱᱟ᱾ ᱛᱮᱦᱮᱧᱟᱜ ᱵᱷᱤᱰᱤᱭᱳ ᱨᱮᱫᱚ ᱦᱟᱸᱜ ᱦᱤᱨᱞᱟᱹ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ, ᱥᱤᱧ ᱵᱚᱸᱜᱟ ᱟᱨ ᱥᱟᱱᱟᱢ ᱵᱚᱸᱜᱟ ᱵᱩᱨᱩ ᱠᱚ, ᱦᱟᱯᱲᱟᱢ ᱠᱚ, ᱦᱟᱥᱟ ᱟᱨ ᱫᱤᱥᱚᱢ ᱡᱤᱛᱠᱟᱹᱨᱤᱭᱟᱹ ᱥᱤᱫᱚ ᱢᱩᱨᱢᱩ ᱟᱨ ᱵᱤᱨᱥᱟ ᱢᱩᱱᱰᱟ, ᱚᱞ ᱜᱩᱨᱩ ᱜᱚᱢᱠᱮ ᱨᱟᱹᱜᱷᱩᱱᱟᱛᱷ ᱢᱩᱨᱢᱩ ᱟᱨ ᱛᱤᱞᱠᱟᱹ ᱢᱩᱨᱢᱩ ᱥᱟᱞᱟᱜ ᱥᱟᱱᱟᱢ ᱵᱤᱨ ᱵᱟᱱᱴᱟ ᱠᱚ, ᱢᱟ ᱟᱯᱮ ᱴᱷᱮᱱ ᱞᱮ ᱱᱮᱦᱚᱨ, ᱡᱚᱦᱟᱨ ᱟᱨ ᱜᱚᱰᱚᱜ ᱠᱟᱱᱟ᱾ ᱟᱹᱫᱤᱵᱟᱹᱥᱤ ᱠᱚᱣᱟᱜ ᱠᱟᱛᱷᱟ, ᱟᱹᱫᱤᱵᱟᱹᱥᱤ ᱠᱚᱣᱟᱜ ᱦᱚᱠ ᱨᱮᱱᱟᱜ ᱠᱟᱛᱷᱟ, ᱟᱹᱫᱤᱵᱟᱹᱥᱤ ᱠᱚ ᱡᱩᱢᱤᱫ ᱨᱮᱱᱟᱜ ᱠᱟᱛᱷᱟ, ᱟᱹᱫᱤᱵᱟᱹᱥᱤᱭᱟᱜ ᱦᱟᱥᱟ ᱨᱮᱱᱟᱜ ᱠᱟᱛᱷᱟ, ᱟᱹᱫᱤᱵᱟᱹᱥᱤ ᱠᱚᱣᱟᱜ ᱵᱷᱟᱥᱟ ᱨᱮᱱᱟᱜ ᱠᱟᱛᱷᱟ, ᱡᱟᱦᱟᱸᱭ ᱜᱚᱢᱠᱮ ᱛᱟᱢᱟᱢ ᱵᱷᱟᱨᱚᱛ ᱫᱤᱥᱚᱢ ᱨᱮᱱ ᱟᱹᱫᱤᱵᱟᱹᱥᱤ ᱠᱚ ᱢᱤᱫ ᱡᱩᱢᱤᱫ ᱨᱮᱱᱟᱜ ᱠᱩᱠᱢᱩᱭ ᱧᱮᱧᱮᱞ ᱠᱟᱱ ᱛᱟᱦᱮᱸᱱ, ᱡᱟᱦᱟᱸᱭ ᱜᱚᱢᱠᱮ ᱛᱟᱢᱟᱢ ᱟᱹᱫᱤᱵᱟᱹᱥᱤ ᱠᱚᱣᱟᱜ ᱦᱚᱠ ᱟᱹᱭᱫᱟᱹᱨ ᱨᱮᱱᱟᱜ ᱠᱟᱛᱷᱟᱭ ᱞᱟᱹᱞᱟᱹᱭ ᱠᱟᱱ ᱛᱟᱦᱮᱸᱱ, ᱡᱟᱦᱟᱸᱭ ᱜᱚᱢᱠᱮ ᱛᱤᱦᱤᱧ ᱟᱹᱫᱤᱵᱟᱹᱥᱤ ᱠᱚᱣᱟᱜ ᱫᱷᱚᱨᱚᱢ ᱠᱳᱰ ᱧᱟᱢ ᱟᱠᱚ, ᱥᱚᱝᱵᱤᱫᱷᱟᱱ ᱨᱮᱱᱟᱜ ᱟᱹᱭᱫᱟᱹᱨ ᱞᱮᱠᱟᱛᱮ ᱧᱟᱢ ᱟᱠᱚ ᱨᱮᱱᱟᱜ ᱠᱟᱛᱷᱟᱭ ᱞᱟᱹᱞᱟᱹᱭ ᱠᱟᱱ ᱛᱟᱦᱮᱸᱱ, ᱛᱤᱦᱤᱧ ᱩᱱᱤ ᱜᱚᱢᱠᱮ ᱟᱹᱰᱤ ᱢᱩᱦᱤᱢ ᱨᱮ ᱢᱮᱱᱟᱭ ᱠᱟᱫᱮᱭᱟ᱾ कि हम भारत के लगभग 15 करोड़ आदिवासी प्रकृति पूजक हैं, मूर्ति पूजक नहीं हैं। हम हिंदू, मुसलमान, ईसाई नहीं हैं। तो हमारी मांग है, सरना धर्म कोड देकर हमें धार्मिक आजादी दी जाए। हम अभी धार्मिक आजादी नहीं पाए हैं। भारत देश आजाद हो गया, संविधान में धार्मिक आजादी का मौलिक अधिकार का व्यवस्था है, लेकिन आदिवासी गुलाम की तरह है। लेकिन अभी चुनावी मौसम आया है, 2024 में पूरा भारत का लोकसभा का चुनाव होगा, देश में सरकार बदलने का बात होगी, तो कोई ना कोई पार्टी तो जीतेगा, चाहे बीजेपी जीते, कांग्रेस जीते, लेकिन आदिवासी का तो हार निश्चित है। तो इसको वोट दो या उसको वोट दो, जिसको भी दोगे तुम हारोगे, क्योंकि ये सब पार्टी आदिवासी की बात नहीं करता है। और इन तमाम पार्टियों में जितने आदिवासी नेता है, ये गुलाम हैं, इन पार्टियों का पूंछ पकड़ के चलते हैं। ᱟᱹᱫᱤᱵᱟᱹᱥᱤ ᱥᱮᱸᱜᱮᱞ ᱚᱵᱷᱤᱡᱟᱱ ᱥᱟᱛᱮ ᱡᱚᱲᱤᱛᱚ ᱦᱮᱱᱟᱜ ᱯᱮᱭᱟ, ᱡᱟᱦᱟᱸᱭ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱠᱟᱹᱢᱤᱭᱟᱹ ᱠᱚ ᱦᱮᱱᱟᱜ ᱯᱮᱭᱟ, ᱚᱱᱟ ᱜᱟᱶᱛᱟ ᱨᱮᱱ ᱡᱟᱦᱟᱸᱭ ᱠᱚ ᱦᱟᱸᱜ ᱥᱚᱦᱮᱫ ᱠᱚ ᱦᱮᱱᱟᱜ ᱯᱮᱭᱟ, ᱦᱚᱭᱛᱳ ᱱᱤᱛ ᱦᱟᱹᱵᱤᱡ ᱛᱮ ᱚᱠᱚᱭ ᱠᱚ ᱵᱟᱝ ᱯᱮ ᱵᱟᱰᱟᱭ ᱠᱟᱫᱟ ᱡᱮ ᱥᱟᱞᱠᱷᱟᱱ ᱢᱩᱨᱢᱩ ᱦᱟᱥᱯᱟᱛᱟᱞ ᱨᱮ ᱵᱷᱚᱨᱛᱤ ᱦᱮᱱᱟᱭᱟ᱾ ᱟᱭᱢᱟ ᱫᱤᱱ ᱠᱷᱚᱱ ᱜᱮ ᱩᱱᱤ ᱦᱟᱨᱴ ᱨᱮᱱᱟᱜ ᱨᱳᱜᱽ ᱛᱟᱦᱮᱸ ᱠᱟᱱ ᱛᱟᱭᱟ, ᱟᱨ ᱚᱱᱟ ᱨᱳᱜᱽ ᱛᱷᱚᱲᱟ ᱞᱟᱦᱟᱨᱮ ᱢᱤᱫ ᱫᱷᱟᱣ ᱥᱟᱨᱡᱟᱨᱤ ᱦᱩᱭ ᱞᱮᱱ ᱛᱟᱭᱟ, ᱟᱨ ᱚᱱᱟ ᱥᱟᱨᱡᱟᱨᱤ ᱛᱟᱭᱚᱢ ᱟᱫᱚ ᱠᱤᱪᱷᱩ ᱵᱤᱫᱷᱤ ᱱᱤଷᱮᱫ ᱛᱟᱦᱮᱸ ᱠᱟᱱᱟ ᱡᱮ ᱠᱤᱪᱷᱩ ᱠᱤᱪᱷᱩ ᱡᱤᱱᱤᱥ ᱠᱚ ᱢᱟᱱᱟ ᱞᱮᱫᱮᱭᱟ᱾ ᱟᱫᱚ ᱢᱮᱱᱠᱷᱟᱱ ᱩᱱᱤᱭᱟᱜ ᱵᱤᱡᱤ ᱥᱮᱰᱩᱞ ᱨᱮ ᱟᱭᱢᱟ ᱨᱚᱠᱚᱢᱮ ᱠᱟᱹᱢᱤᱭᱟ ᱛᱚ, ᱥᱚᱵ ᱥᱚᱢᱚᱭ ᱦᱟᱸᱰᱮ ᱠᱟᱹᱢᱤ ᱱᱚᱰᱮ ᱠᱟᱹᱢᱤ, ᱟᱨ ᱚᱱᱟ ᱠᱟᱠᱷᱟᱱ ᱛᱮ ᱚᱱᱟ ᱟᱭᱟᱜ ᱵᱤᱫᱷᱤ ᱱᱤଷᱮᱫ ᱚᱱᱟ ᱠᱚ ᱴᱷᱤᱠ ᱴᱷᱟᱠ ᱵᱟᱭ ᱯᱟᱞᱚᱱ ᱞᱮᱫ ᱠᱷᱟᱹᱛᱤᱨ ᱛᱮ ᱟᱨᱦᱚᱸ ᱦᱟᱨᱴ ᱨᱮᱱᱟᱜ ᱨᱩᱣᱟᱹ ᱰᱷᱮᱨ ᱠᱟᱱ ᱛᱟᱭᱟ, ᱥᱮ ᱦᱟᱨᱴ ᱮᱴᱮᱠ ᱞᱮᱠᱟ ᱧᱟᱢ ᱠᱟᱫᱮ, ᱡᱮᱴᱟ ᱚᱱᱟ ᱠᱟᱨᱚᱱ ᱛᱮᱜᱮ ᱦᱟᱥᱯᱟᱛᱟᱞ ᱠᱳᱞᱠᱟᱛᱟ ᱨᱮ ᱦᱟᱸᱜ ᱵᱷᱚᱨᱛᱤ ᱦᱮᱱᱟᱭ ᱠᱟᱫᱮᱭᱟ᱾ ᱟᱫᱚ ᱱᱤᱭᱟᱹ ᱵᱷᱤᱰᱤᱭᱳ ᱵᱮᱱᱟᱣ ᱨᱮᱱᱟᱜ ᱢᱩᱞ ᱩᱫᱽᱫᱮᱥᱥᱚ ᱫᱚ ᱦᱩᱭᱩᱜ ᱠᱟᱱᱟ, ᱡᱟᱦᱟᱸᱭ ᱠᱚ ᱥᱟᱞᱠᱷᱟᱱ ᱢᱩᱨᱢᱩ ᱯᱮ ᱠᱩᱥᱤᱣᱟᱭᱟ ᱥᱮ ᱥᱟᱞᱠᱷᱟᱱ ᱢᱩᱨᱢᱩ ᱨᱮᱱ ᱢᱟᱱᱮ ᱵᱷᱟᱹᱜᱤ ᱢᱤᱫᱴᱮᱱ ᱯᱷᱮᱱ ᱠᱟᱱᱟ ᱯᱮ ᱥᱮ ᱯᱷᱚᱞᱳᱣᱟᱨ ᱠᱟᱱᱟ ᱯᱮ, ᱚᱱᱠᱟᱱ ᱠᱚ ᱦᱚᱲ ᱴᱷᱮᱱ ᱟᱨᱫᱟᱥ ᱛᱟᱦᱮᱱ ᱠᱟᱱᱟ, ᱱᱮᱦᱚᱨ ᱛᱟᱦᱮᱱ ᱠᱟᱱᱟ, ᱱᱤᱭᱟᱹ ᱰᱤᱥᱯᱞᱮ ᱨᱮ ᱦᱟᱸᱜ ᱩᱱᱤᱭᱟᱜ ᱰᱤᱴᱮᱞᱥ ᱤᱧ ᱮᱢ ᱠᱟᱜᱼᱟ, ᱵᱮᱝᱠ ᱰᱤᱴᱮᱞᱥ᱾ ᱩᱱᱤᱭᱟᱜ ᱵᱟᱝ ᱨᱮᱦᱚᱸ ᱟᱡᱨᱮᱱ ᱠᱩᱲᱤᱭᱟᱜ ᱥᱮ ᱠᱤᱪᱷᱩ ᱴᱟᱠᱟ ᱯᱚᱭᱥᱟ ᱜᱚᱲᱚ ᱯᱮ ᱢᱮᱱᱟ, ᱟᱯᱮ ᱚᱵᱚᱥᱥᱳᱭ ᱚᱱᱟ ᱨᱮᱯᱮ ᱮᱢ ᱫᱟᱲᱮᱭᱟᱜᱼᱟ᱾ ᱴᱨᱟᱥᱴᱮᱰ ᱜᱮᱭᱟ ᱚᱱᱟ ᱠᱚ ᱮᱠᱟᱣᱩᱱᱴ᱾ ᱟᱨ ᱱᱤᱭᱟᱹ ᱦᱚᱸ ᱵᱮᱝᱠ ᱮᱠᱟᱣᱩᱱᱴ ᱫᱚ ᱤᱧ ᱥᱟᱞᱠᱷᱟᱱ ᱢᱩᱨᱢᱩ ᱨᱮᱱ ᱡᱟᱦᱟᱸᱭ ᱠᱚ ᱦᱟᱸᱜ ᱤᱭᱟᱹ ᱠᱟᱱᱟ ᱠᱚ, ᱵᱤᱵᱷᱤᱱᱱᱚ ᱡᱮᱞᱟ ᱨᱮᱱ ᱱᱮᱛᱨᱤᱛᱛᱚ ᱨᱮᱱ ᱦᱮᱰ ᱨᱮ ᱦᱮᱱᱟᱜ ᱠᱚᱣᱟ, ᱩᱱᱠᱩ ᱜᱮ ᱦᱟᱸᱜ ᱠᱚ ᱠᱩᱞ ᱠᱟᱫᱤᱧᱟ᱾ ᱟᱫᱚ ᱚᱵᱚᱥᱥᱳᱭ ᱟᱯᱮ ᱥᱟᱞᱠᱷᱟᱱ ᱢᱩᱨᱢᱩ ᱜᱚᱲᱚ ᱯᱮ ᱮᱢ ᱫᱟᱲᱮᱭᱟᱜᱼᱟ, ᱪᱮᱫᱟᱜ ᱥᱮ ᱢᱤᱫᱴᱮᱱ ᱢᱟᱨᱟᱝ ᱱᱮᱛᱟ ᱱᱚᱝᱠᱟ ᱢᱤᱫᱴᱮᱱ ᱦᱟᱥᱯᱟᱛᱟᱞ ᱨᱮ ᱵᱷᱚᱨᱛᱤ ᱞᱮᱱᱠᱷᱟᱡ ᱫᱚ ᱯᱨᱚᱪᱩᱨ ᱴᱟᱠᱟ ᱨᱮᱱᱟᱜ ᱵᱮᱯᱟᱨ ᱦᱮᱱᱟᱜ ᱠᱟᱫᱟ, ᱟᱨ ᱡᱮᱦᱮᱛᱩ ᱦᱟᱨᱴ ᱨᱮᱱᱟᱜ ᱵᱮᱯᱟᱨ ᱦᱮᱱᱟᱜ ᱠᱟᱫᱟ, ᱠᱷᱚᱨᱚᱪ ᱯᱟᱹᱛᱤ ᱟᱹᱰᱤ ᱰᱷᱮᱨ ᱜᱮᱭᱟ᱾ ᱥᱩᱛᱚᱨᱟᱝ ᱤᱧ ᱵᱟᱲᱟᱭ ᱜᱮᱭᱟ ᱤᱧᱟᱹᱜ ᱪᱮᱱᱮᱞ ᱨᱮ ᱥᱮ ᱤᱧᱟᱹᱜ ᱯᱮᱡᱽ ᱨᱮᱦᱚᱸ ᱟᱭᱢᱟ ᱯᱨᱚᱪᱩᱨ ᱟᱯᱮ ᱥᱟᱞᱠᱷᱟᱱ ᱢᱩᱨᱢᱩ ᱯᱮ ᱠᱩᱥᱤᱣᱟᱭᱟ᱾ ᱟᱫᱚ ᱩᱱᱠᱩ ᱠᱚ ᱦᱚᱲ ᱴᱷᱮᱡ ᱱᱮᱦᱚᱨ ᱛᱟᱦᱮᱱ ᱠᱟᱱᱟ, ᱟᱨᱫᱟᱥ ᱛᱟᱦᱮᱱ ᱠᱟᱱᱟ, ᱟᱯᱮ ᱚᱱᱟ ᱠᱚ ᱵᱮᱝᱠ ᱮᱠᱟᱣᱩᱱᱴ ᱨᱮ ᱟᱯᱮ ᱚᱵᱚᱥᱥᱳᱭ ᱴᱟᱠᱟ ᱯᱮ ᱮᱢ ᱪᱟᱞ ᱫᱟᱲᱮᱣᱟᱭᱟ᱾ ᱥᱩᱛᱚᱨᱟᱝ ᱥᱟᱞᱠᱷᱟᱱ ᱢᱩᱨᱢᱩ ᱢᱤᱫᱴᱮᱱ ᱜᱨᱮᱴ ᱞᱤᱰᱟᱨ ᱠᱟᱱᱟᱭ᱾ ᱡᱟᱦᱟᱸᱭ ᱠᱚ ᱟᱥᱟᱢ, ᱵᱮᱝᱜᱚᱞ, ᱩᱲᱤᱥᱥᱟ, ᱡᱷᱟᱲᱠᱷᱚᱸᱰ ᱯᱚᱱᱚᱛ ᱨᱮᱱ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱵᱤᱵᱷᱤᱱᱱᱚ ᱠᱟᱹᱢᱤᱭᱟᱹ ᱠᱚ ᱦᱮᱱᱟᱜ ᱯᱮᱭᱟ ᱥᱮ ᱥᱚᱦᱮᱫ ᱠᱚ ᱦᱮᱱᱟᱜ ᱯᱮᱭᱟ, ᱟᱯᱮ ᱴᱷᱮᱱ ᱱᱮᱦᱚᱨ ᱛᱟᱦᱮᱱ ᱠᱟᱱᱟ, ᱟᱨᱫᱟᱥ ᱛᱟᱦᱮᱱ ᱠᱟᱱᱟ, ᱜᱚᱢᱠᱮᱭᱟᱜ ᱱᱩᱱ ᱢᱟᱨᱟᱝ ᱫᱩᱠ ᱢᱩᱦᱤᱢ ᱠᱷᱚᱡ ᱩᱫᱽᱫᱷᱟᱹᱨᱮ ᱞᱟᱹᱜᱤᱫ ᱥᱮ ᱩᱱᱤ ᱦᱟᱥᱯᱟᱛᱟᱞ ᱡᱟᱛᱮ ᱢᱚᱸᱡᱽ ᱛᱮ ᱥᱩᱥᱛᱷᱚ ᱠᱟᱛᱮ ᱡᱟᱛᱮ ᱨᱩᱣᱟᱹᱲ ᱦᱤᱡᱩᱜ ᱟᱵᱚ ᱛᱟᱞᱟᱨᱮ, ᱟᱵᱟᱨ ᱥᱚᱢᱟᱡᱽ ᱥᱮᱵᱟ ᱨᱮ ᱱᱤᱭᱳᱡᱤᱛᱚ, ᱚᱱᱟ ᱞᱟᱹᱜᱤᱫ ᱛᱮ ᱟᱯᱮ ᱡᱚᱛᱚ ᱦᱚᱲ ᱴᱷᱮᱱ ᱱᱮᱦᱚᱨ ᱛᱟᱦᱮᱱ ᱠᱟᱱᱟ, ᱟᱨᱫᱟᱥ ᱛᱟᱦᱮᱱ ᱠᱟᱱᱟ, ᱚᱵᱚᱥᱥᱳᱭ ᱡᱟ ᱜᱮᱯᱮ ᱫᱟᱲᱮᱜ ᱜᱚᱲᱚ ᱯᱮ ᱮᱢ ᱫᱟᱲᱮᱭᱟᱜᱼᱟ᱾ ᱵᱷᱤᱰᱤᱭᱳ ᱡᱟᱹᱥᱛᱤ ᱵᱟᱹᱧ ᱞᱚᱢᱵᱟᱭ ᱛᱟᱵᱚᱱᱟ, ᱪᱮᱫᱟᱜ ᱥᱮ ᱡᱚᱛᱚ ᱦᱚᱲ ᱜᱮᱯᱮ ᱵᱟᱲᱟᱭ ᱛᱟᱵᱚᱱᱟ ᱥᱟᱞᱠᱷᱟᱱ ᱢᱩᱨᱢᱩᱣᱟᱜ ᱮᱱᱮᱢ ᱛᱤᱱᱟᱹᱜ ᱦᱮᱱᱟᱜ ᱠᱟᱫᱟ, ᱪᱮᱫ ᱠᱚᱭ ᱠᱟᱹᱢᱤ ᱠᱟᱫᱟ, ᱚᱱᱟ ᱠᱚ ᱫᱚ ᱟᱨᱦᱚᱸ ᱢᱤᱫᱴᱮᱱ ᱵᱷᱤᱰᱤᱭᱳ ᱨᱮ ᱵᱤᱥᱛᱟᱨ ᱛᱮᱧ ᱟᱞᱳᱪᱚᱱᱟ ᱠᱟᱫᱟ, ᱥᱮ ᱥᱟᱞᱠᱷᱟᱱ ᱢᱩᱨᱢᱩ ᱚᱠᱚᱭ ᱠᱟᱱᱟ, ᱚᱱᱟ ᱦᱚᱸ ᱢᱤᱫᱴᱮᱱ ᱚᱞᱨᱮᱰᱤ ᱢᱚᱴᱟᱢᱩᱴᱤ ᱢᱤᱫ ᱵᱚᱪᱷᱚᱨ ᱜᱟᱱ ᱞᱟᱦᱟᱨᱮ ᱢᱤᱫᱴᱮᱱ ᱵᱷᱤᱰᱤᱭᱳ ᱟᱯᱞᱳᱰ ᱦᱮᱱᱟᱜ ᱠᱟᱫᱟ᱾ ᱡᱟᱦᱟᱸᱭ ᱠᱚ ᱵᱟᱝ ᱯᱮ ᱧᱮᱞ ᱠᱟᱫᱟ, ᱩᱱᱠᱩ ᱚᱵᱚᱥᱥᱳᱭ ᱚᱱᱟ ᱞᱤᱝᱠ, ᱵᱷᱤᱰᱤᱭᱳ ᱨᱮᱱᱟᱜ ᱰᱤᱥᱠᱨᱤᱯᱥᱚᱱ ᱨᱮ ᱜᱚᱢᱠᱮᱭᱟᱜ ᱚᱱᱟ ᱵᱷᱤᱰᱤᱭᱳ ᱨᱮᱱᱟᱜ ᱞᱤᱝᱠ ᱤᱧ ᱥᱮᱭᱟᱨᱟ, ᱚᱱᱟ ᱯᱮ ᱧᱮᱞ ᱫᱟᱲᱮᱭᱟᱜᱼᱟ᱾ ᱪᱮᱫᱟᱜ ᱥᱮ ᱚᱱᱟ ᱨᱮᱫᱚ ᱵᱤᱥᱛᱟᱨᱤᱛ ᱛᱮ ᱥᱟᱞᱠᱷᱟᱱ ᱢᱩᱨᱢᱩ ᱠᱮ ᱮᱵᱚᱝ ᱠᱮᱱᱚ, ᱩᱱᱤᱭᱟᱜ ᱨᱟᱡᱽᱱᱳᱭᱛᱤᱠ ᱯᱨᱮᱠᱠᱷᱟᱯᱚᱴ, ᱩᱱᱤᱭᱟᱜ ᱡᱚᱱᱚᱢ, ᱪᱮᱫ ᱞᱮᱠᱟ ᱠᱟᱛᱮ ᱚᱞᱚᱜ ᱯᱟᱲᱦᱟᱣ ᱠᱟᱱᱟ, ᱩᱱᱤᱭᱟᱜ ᱟᱵᱚᱣᱟᱜ ᱯᱟᱹᱨᱥᱤ ᱞᱟᱹᱲᱦᱟᱹᱭ ᱨᱮ ᱛᱤᱱᱟᱹᱜ ᱜᱟᱱ ᱮᱱᱮᱢ ᱦᱮᱱᱟᱜ ᱛᱟᱭᱟ, ᱚᱱᱟ ᱠᱚ ᱥᱚᱢᱵᱚᱱᱫᱷᱮ ᱰᱤᱴᱮᱞᱥ ᱵᱷᱤᱰᱤᱭᱳ ᱦᱟᱸᱜ ᱵᱮᱱᱟᱣ ᱦᱮᱱᱟᱜ ᱟᱠᱟᱫᱟ᱾ ᱚᱱᱟ ᱫᱚ ᱟᱨ ᱵᱟᱹᱧ ᱨᱤᱯᱤᱴ ᱫᱟ, ᱚᱱᱟ ᱠᱚᱯᱮ ᱧᱮᱞ ᱫᱟᱲᱮᱭᱟᱜᱼᱟ᱾ ᱟᱨ ᱡᱟᱹᱥᱛᱤ ᱠᱷᱟᱡ ᱡᱟᱹᱥᱛᱤ ᱥᱮᱭᱟᱨ ᱛᱟᱵᱚᱱ ᱯᱮ, ᱡᱟᱦᱟᱸᱭ ᱠᱚ ᱦᱟᱸᱜ ᱥᱟᱞᱠᱷᱟᱱ ᱢᱩᱨᱢᱩ ᱨᱮᱱ ᱯᱷᱮᱱ ᱠᱟᱱᱟ ᱠᱚ ᱥᱮ ᱠᱚ ᱯᱷᱚᱞᱳᱣᱟᱨ ᱠᱟᱱᱟ, ᱥᱮ ᱥᱟᱞᱠᱷᱟᱱ ᱢᱩᱨᱢᱩᱣᱟᱜ ᱟᱹᱭᱩᱨ ᱛᱮ ᱟᱹᱫᱤᱵᱟᱹᱥᱤ ᱠᱚᱣᱟᱜ ᱦᱚᱠ ᱟᱹᱭᱫᱟᱹᱨ ᱨᱮ ᱮᱠᱷᱚᱱᱳ ᱞᱟᱹᱲᱦᱟᱹᱭ ᱨᱮᱠᱚ ᱜᱚᱲᱚᱜ ᱠᱟᱱᱟ ᱥᱮ ᱠᱚ ᱟᱹᱭᱩᱨ ᱛᱮᱠᱚ ᱪᱟᱞᱟᱜ ᱠᱟᱱᱟ, ᱚᱱᱠᱟᱱ ᱠᱚ ᱦᱚᱲ ᱴᱷᱮᱱ ᱚᱵᱚᱥᱥᱳᱭ ᱱᱤᱭᱟᱹ ᱵᱷᱤᱰᱤᱭᱳ ᱥᱮᱭᱟᱨ ᱛᱟᱵᱚᱱ ᱯᱮ᱾ ᱪᱮᱫᱟᱜ ᱥᱮ ᱜᱚᱢᱠᱮ ᱟᱹᱰᱤ ᱢᱩᱦᱤᱢ ᱨᱮ ᱦᱮᱱᱟᱭ ᱠᱟᱫᱮᱭᱟ, ᱠᱟᱹᱣᱰᱤ ᱜᱚᱲᱚ ᱟᱹᱰᱤ ᱟᱸᱴ ᱜᱮ ᱞᱟᱹᱠᱛᱤ ᱜᱮᱛᱟᱭᱟ᱾ ᱟᱨ ᱡᱟᱹᱥᱛᱤ ᱠᱷᱚᱱ ᱡᱟᱹᱥᱛᱤ ᱩᱱᱠᱩ ᱴᱷᱮᱱ ᱥᱮᱭᱟᱨ ᱛᱟᱵᱚᱱ ᱯᱮ᱾ ᱢᱟ ᱛᱚᱵᱮ ᱮᱱᱠᱷᱟᱱ ᱛᱤᱦᱤᱧ ᱱᱤᱛᱚᱜᱟᱜ ᱵᱷᱤᱰᱤᱭᱳ ᱫᱚ ᱟᱹᱰᱤ ᱫᱚ ᱵᱟᱹᱧ ᱞᱟᱹᱴᱩᱭᱟ, ᱡᱟᱛᱮ ᱜᱚᱢᱠᱮ ᱩᱥᱟᱹᱨᱟᱭ ᱱᱟᱯᱟᱭ ᱜᱚᱫᱚᱜ᱾ ᱢᱟ ᱛᱚᱵᱮ ᱮᱱᱠᱷᱟᱱ ᱡᱚᱦᱟᱨ᱾ ᱦᱟᱥᱟ, ᱵᱷᱟᱥᱟ, ᱡᱟᱹᱛᱤ, ᱫᱷᱚᱨᱚᱢ, ᱨᱳᱡᱽᱜᱟᱨ, ᱤᱡᱽᱡᱚᱛ, ᱟᱵᱟᱫᱤ ᱜᱮ ᱵᱟᱭ ᱛᱟᱦᱮᱱᱟ, ᱤᱱᱟᱹᱠᱷᱟᱱ ᱩᱱᱤ ᱫᱚ ᱡᱟᱱᱣᱟᱨ ᱠᱟᱱᱟᱭ, ᱦᱚᱲ ᱨᱮ ᱵᱟᱭ ᱞᱮᱠᱷᱟᱜᱼᱟ᱾ ᱛᱚ ᱟᱵᱚ ᱱᱤᱛ 75 ᱥᱟᱞ ᱦᱩᱭᱮᱱᱟ ᱫᱤᱥᱚᱢ ᱯᱷᱩᱨᱜᱟᱹᱞ ᱠᱟᱛᱮ, ᱦᱚᱲ ᱞᱮᱠᱟ ᱟᱵᱚᱣᱟᱜ ᱜᱩᱱᱛᱤ ᱵᱟᱹᱱᱩᱜᱼᱟ᱾ ᱟᱨ ᱪᱮᱫᱟᱜ ᱵᱟᱹᱱᱩᱜᱼᱟ? ᱟᱵᱚ ᱡᱩᱢᱤᱫ ᱵᱟᱹᱱᱩᱜ ᱠᱚᱣᱟ, एकता नहीं है, आंदोलन नहीं है। तो बिना बृहद एकता और बृहद निर्णायक आंदोलन के हम आदिवासी इस देश में गुलाम बन के रह जाएंगे, आजाद नहीं होंगे। ᱛᱚ ᱫᱮᱞᱟ ᱵᱚᱱ ᱱᱚᱣᱟ ᱞᱟᱹᱜᱤᱫ ᱟᱵᱚ ᱯᱮᱭᱟ ᱠᱟᱹᱢᱤᱛᱮ ᱦᱩᱭᱩᱜᱼᱟ ᱟᱨ ᱯᱮᱭᱟ ᱡᱤᱱᱤᱥ ᱩᱭᱦᱟᱹᱨ ᱦᱩᱭᱩᱜᱼᱟ᱾ ᱡᱟᱦᱟᱸ ᱛᱤᱱᱟᱹᱜ ᱜᱮ ᱟᱹᱫᱤᱵᱟᱹᱥᱤ ᱦᱚᱲ ᱢᱮᱱᱟᱜ ᱠᱚᱣᱟ, ᱥᱚᱝᱜᱚᱴᱷᱚᱱ ᱢᱮᱱᱟᱜᱼᱟ, ᱱᱮᱛᱟ ᱠᱚ ᱢᱮᱱᱟᱜ ᱠᱚᱣᱟ, ᱯᱮᱭᱟ ᱡᱤᱱᱤᱥ ᱵᱚᱦᱚᱜ ᱨᱮ ᱩᱭᱦᱟᱹᱨ ᱫᱚᱨᱠᱟᱨ ᱵᱟᱧᱪᱟᱜ ᱞᱟᱹᱜᱤᱫ᱾ ᱯᱟᱹᱦᱤᱞᱟ ᱮᱡᱮᱱᱰᱟ, ᱢᱩᱫᱫᱟ, ᱡᱮ आदिवासी समाज को बचाना है तो ᱦᱟᱥᱟ, ᱵᱷᱟᱥᱟ, ᱡᱟᱹᱛᱤ, ᱫᱷᱚᱨᱚᱢ, ᱨᱳᱡᱽᱜᱟᱨ, ᱤᱡᱽᱡᱚᱛ, ᱟᱵᱟᱫᱤ को बचाना होगा। संविधान कानून में प्रदत्त अधिकार को बचाना होगा। ᱱᱚᱣᱟ ᱦᱩᱭᱱᱟ ᱮᱡᱮᱱᱰᱟ᱾ ᱛᱚ ᱥᱟᱱᱛᱟᱞ, ᱢᱩᱱᱰᱟ, ᱩᱨᱟᱸᱣ, ᱠᱷᱟᱲᱤᱭᱟ, ᱵᱷᱩᱢᱤᱡ, ᱵᱤᱨᱦᱚᱲ या जितने भी आदिवासी हैं, हम लोग को एक होना पड़ेगा। हम लोग बोलते हैं दिकू लोग मार रहा है। अरे, आदिवासी नेता है, दिकू से बढ़कर दिकू बना हुआ। यही लोग आदिवासी को मारने का काम कर रहा है। सीएनटी एसपीटी कानून हमारा है। बिरसा मुंडा, सिद्धू मुर्मू के नेतृत्व में अंग्रेजों के साथ महान युद्ध हुआ और अंग्रेज को भी मानना पड़ा कि आदिवासी का जमीन जंगल नहीं ले सकते हो। लेकिन आज धड़ल्ले से लूट रहा है। पूरा रांची आदिवासी का जमीन था, अब आदिवासी गायब हो रहा है। क्यों? आदिवासी ही मुख्यमंत्री। झारखंड में तो एक समय ऐसा था कि आदिवासी ही मुख्यमंत्री हेमंत सोरेन, आदिवासी ही विरोधी दल नेता बाबूलाल मरांडी, आदिवासी ही गवर्नर द्रौपदी मुर्मू, और आदिवासी भीख मांग रहा है। तो एक अजीब अजीब स्थिति है।